ᱨᱟᱜ ᱠᱚ ᱵᱟᱭ ᱵᱟᱲᱟᱭ ᱛᱟᱞᱮ, ᱟᱞᱮ ᱫᱚ᱾ ᱵᱟᱭ ᱨᱟᱜ ᱵᱟᱲᱟᱭᱟ᱾ ᱢᱟ, ᱫᱷᱩᱛᱤ ᱯᱮ ᱵᱮᱥ ᱴᱷᱤᱠ᱾ ᱢᱟ᱾ ᱚᱠᱟ ᱞᱟᱹᱜᱤᱫ ᱛᱮ? ᱤᱭᱟᱹ, ᱞᱚᱜᱚᱱ ᱧᱚᱜ ᱟᱵᱚ, ᱦᱟᱱᱛᱮ ᱰᱟᱹᱝᱨᱤ ᱵᱟᱹᱠᱤ ᱴᱟᱨᱦᱟᱜ ᱠᱟᱱᱟ᱾ ᱞᱚᱜᱚᱱ ᱧᱚᱜ ᱟᱵᱚ ᱱᱟᱥᱮᱱᱟᱜ᱾ ᱫᱩᱲᱩᱵ ᱢᱮ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱵᱚᱭᱦᱟ, ᱫᱩᱲᱩᱵ ᱢᱮ, ᱵᱚᱭᱦᱟ᱾ ᱫᱩᱲᱩᱵ ᱢᱮ, ᱵᱚᱭᱦᱟ᱾ ᱢᱮ, ᱞᱟᱴ ᱧᱚᱜ ᱱᱚᱝᱠᱟ᱾ ᱡᱚᱢ ᱢᱮᱥᱮ ᱟᱢ ᱦᱚᱸ, ᱠᱟᱛᱷᱟ ᱵᱟᱢ ᱵᱩᱡᱷᱟᱹᱣ ᱠᱟᱱ ᱫᱚ, ᱦᱮᱸ? ᱦᱩᱭᱱᱟ, ᱦᱩᱭᱱᱟ, ᱟᱞᱚ ᱵᱚᱱ ᱧᱮᱞᱟ᱾ I don't know, my ᱠᱟᱛᱷᱟ ᱵᱟᱢ ᱵᱩᱡᱷᱟᱹᱣ ᱠᱟᱱᱟ ᱥᱮ ᱵᱟᱝ, ᱦᱮᱸ? सामने में, दोनों सामने में। ᱩᱱᱟᱹᱜ ᱥᱩᱱᱩᱢ ᱫᱚ ᱟᱞᱚ ᱯᱮ ᱚᱡᱚᱜᱟ, ᱞᱟᱛᱟᱨ ᱨᱮ ᱚᱡᱚᱜ ᱠᱟᱫᱟ, ᱞᱟᱛᱟᱨ ᱥᱮᱫ ᱚᱡᱚᱜ᱾ ᱟᱠᱚ ᱢᱤᱫ ᱫᱷᱟᱣ ᱚᱡᱚᱜ ᱟᱞᱟ ᱠᱚ ᱟᱨ ᱢᱤᱫ ᱫᱤᱱ᱾ ᱱᱚᱣᱟ ᱚᱡᱚᱜ ᱡᱚᱜ ᱚᱱᱟ ᱫᱚ, ᱮ ᱥᱮ, ᱢᱟ, ᱚᱡᱚᱜ ᱡᱚᱜ ᱢᱟ᱾ ᱪᱮᱫ? ᱱᱚᱣᱟ ᱞᱩᱜᱽᱲᱤ ᱴᱟ ᱯᱟᱞᱟᱴ ᱛᱟᱭ᱾ ᱯᱟᱞᱟᱴ ᱠᱟᱱ ᱫᱚ ᱧᱮᱞ ᱪᱤᱱᱛᱟᱹᱭᱟ᱾ ᱵᱟᱝ, ᱵᱟᱝ ᱛᱷᱤᱭᱟᱹ, ᱛᱷᱤᱭᱟᱹ ᱫᱚ᱾ ᱛᱷᱤᱭᱟᱹ ᱫᱚ ᱵᱟᱭ ᱛᱷᱤᱭᱟᱹ, ᱚᱸᱰᱮ ᱫᱚ ᱟᱫᱚ ᱡᱟᱸᱜᱟ ᱜᱮ ᱛᱟᱭ ᱩᱱᱟᱹᱜ ᱡᱤᱞᱤᱧ ᱫᱚ ᱡᱟᱸᱜᱟ᱾ ᱚᱱᱟ ᱫᱚ ᱧᱮᱞ ᱦᱩᱭᱩᱜᱼᱟ᱾ ᱵᱚᱦᱚᱜ ᱠᱚ, ᱦᱳᱭ, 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 ᱦᱳᱭ᱾ ᱫᱷᱩᱛᱤᱭᱟᱢ, ᱫᱷᱩᱛᱤᱭᱟᱢ, ᱫᱷᱩᱛᱤᱭᱟᱢ᱾ ᱫᱷᱩᱛᱤᱭᱟᱢ, ᱫᱷᱩᱛᱤᱭᱟᱢ᱾ ᱫᱷᱩᱛᱤᱭᱟᱢ ᱥᱟᱜᱟ᱾ ᱠᱟᱹᱴᱤᱡ ᱦᱚᱲᱢᱚ ᱨᱮ ᱠᱟᱹᱴᱤᱡ ᱢᱟ᱾ ᱢᱟ, ᱫᱷᱩᱛᱤᱭᱟᱢ᱾ ᱫᱷᱩᱛᱤᱭᱟᱢ᱾ ᱵᱟᱲᱟᱭ ᱜᱮᱭᱟ᱾ ᱱᱚᱣᱟ ᱠᱚ ᱛᱩᱫ ᱢᱮ ᱛᱟ᱾ ᱡᱚᱛᱚ ᱛᱩᱫ ᱢᱮ ᱛᱟ, ᱵᱟᱢ ᱤᱭᱟᱹ ᱢᱮ᱾ ᱡᱚᱛᱚ ᱛᱩᱫ᱾ ᱟᱪᱪᱷᱟ, ᱴᱷᱤᱠ ᱜᱮᱭᱟ᱾ ᱵᱟᱝᱟ, ᱦᱟᱯᱮ᱾ ᱵᱟᱹᱨᱭᱟᱹᱛ ᱠᱚᱫᱚ ᱵᱟᱝ ᱠᱟᱱᱟ᱾ ᱟᱫᱚ ᱥᱮᱨᱮᱧᱟ ᱛᱮᱦᱮᱧ ᱫᱚ᱾ ᱢᱟ᱾ ᱢᱟ, ᱟᱨᱚ ᱞᱟᱸᱫᱟᱭᱟ᱾ ᱞᱟᱸᱫᱟᱭᱟ ᱠᱷᱟᱹᱞᱤ᱾ ᱦᱟᱹᱲᱩᱵᱚᱜ ᱢᱮᱭᱟ᱾ ᱦᱟᱹᱲᱩᱵᱚᱜ ᱢᱮᱭᱟ᱾ ᱦᱟᱹᱲᱩᱵᱚᱜ ᱢᱮᱭᱟ᱾ ᱜᱷᱟᱱᱴᱤ ᱠᱚ᱾ ᱟᱯᱮ ᱠᱚᱨᱟᱣ᱾